ᱛᱮᱦᱮᱧ ᱡᱮ ᱱᱚᱣᱟ ᱯᱩᱛᱲᱟᱹ ᱧᱮᱞᱚᱜ ᱠᱟᱱᱟ, ᱤᱧᱟᱹᱜ ᱵᱟᱯᱞᱟ ᱨᱮ ᱴᱷᱤᱠ ᱥᱮ ᱱᱩᱭ ᱡᱚᱭ ᱢᱩᱨᱢᱩ ᱢᱟᱹᱡᱷᱤ ᱵᱟᱵᱟ ᱵᱩᱨᱩ ᱴᱚᱞᱟ ᱨᱤᱱᱤᱡ ᱴᱷᱤᱠ ᱵᱤᱪᱟᱹᱨ, ᱱᱮᱭᱟᱭ ᱵᱤᱪᱟᱹᱨ ᱵᱟᱭ ᱮᱢ ᱟᱠᱟᱫ ᱠᱷᱟᱹᱛᱤᱨ ᱛᱮᱦᱮᱧ ᱤᱧ ᱯᱟᱦᱴᱟ ᱠᱷᱚᱱ ᱚᱱᱟ ᱥᱟᱶᱛᱮ ᱫᱤᱥᱚᱢ ᱯᱮᱲᱟ ᱥᱟᱶᱛᱮ ᱡᱟᱦᱟᱸ ᱜᱮ ᱟᱹᱛᱩ ᱨᱮᱱ ᱢᱚᱬᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱱᱚᱣᱟ ᱱᱮᱭᱟᱭ ᱵᱤᱪᱟᱹᱨ ᱱᱚᱣᱟ ᱫᱤᱥᱚᱢ ᱫᱚᱨᱵᱟᱨ ᱨᱮ ᱦᱩᱭᱩᱜ ᱢᱟ ᱢᱮᱱᱛᱮ ᱤᱧ ᱞᱤᱧ ᱢᱮᱱᱮᱭᱟ᱾ ᱛᱚ ᱚᱱᱟ ᱵᱟᱝ ᱦᱩᱭ ᱠᱟᱱ ᱠᱷᱟᱹᱛᱤᱨ ᱛᱮᱦᱮᱧ ᱡᱚᱭ ᱢᱩᱨᱢᱩᱣᱟᱜ ᱠᱩᱥᱚ ᱯᱩᱛᱩᱞ ᱞᱮ ᱨᱟᱯᱟᱜ ᱮ ᱠᱟᱱᱟ᱾ ᱪᱮᱫᱟᱜ ᱥᱮ ᱥᱟᱱᱛᱟᱲ ᱥᱚᱢᱟᱡᱽ ᱫᱚ ᱢᱤᱫᱴᱟᱝ ᱟᱹᱰᱤ ᱢᱟᱨᱟᱝ ᱱᱮᱭᱟᱭ ᱵᱤᱪᱟᱹᱨ ᱠᱟᱱᱟ, ᱟᱹᱰᱤ ᱱᱤᱨᱚᱲᱟ, ᱡᱟᱦᱟᱸ ᱯᱷᱚᱲᱚ ᱨᱮ ᱛᱮᱦᱮᱧ ᱟᱞᱮ ᱥᱟᱱᱛᱟᱲ ᱥᱚᱢᱟᱡᱽ ᱨᱮᱭᱟᱜ ᱱᱮᱭᱟᱭ ᱵᱤᱪᱟᱹᱨ ᱵᱟᱞᱮ ᱧᱟᱢ ᱟᱠᱟᱫᱟ᱾ 4 ᱫᱤᱱ ᱵᱤᱪᱟᱹᱨ ᱠᱟᱛᱮ ᱵᱟᱞᱮ ᱧᱟᱢ ᱟᱠᱟᱫᱟ᱾ 4 ᱫᱤᱱ ᱵᱤᱪᱟᱹᱨ ᱠᱟᱛᱮ ᱚᱱᱟ ᱨᱮᱱᱟᱜ ᱱᱮᱭᱟᱭ ᱵᱟᱞᱮ ᱧᱟᱢ ᱟᱠᱟᱫᱟ᱾ ᱡᱟᱦᱟᱸ ᱯᱷᱚᱲᱚ ᱨᱮ ᱱᱤᱛᱚᱝ ᱱᱚᱣᱟ ᱠᱟᱹᱢᱤ ᱛᱚ ᱦᱩᱭ ᱟᱠᱟᱫ ᱞᱮᱭᱟ, ᱫᱤᱥᱚᱢ ᱚᱠᱟ ᱨᱮᱦᱚᱸ ᱤᱛᱤᱦᱟᱥ ᱨᱮ ᱵᱟᱝ ᱥᱨᱤᱥᱴᱤ ᱠᱟᱱᱟ ᱢᱟᱹᱡᱷᱤ ᱦᱟᱲᱟᱢᱟᱜ ᱯᱩᱛᱲᱟᱹ ᱠᱚ ᱫᱟᱦᱚᱭᱟ ᱢᱮᱱᱛᱮ, ᱟᱛᱟᱨ ᱟᱠᱚ ᱢᱮᱱᱛᱮ, ᱛᱚᱨᱚᱡ ᱟᱠᱚ ᱢᱮᱱᱛᱮ ᱢᱟᱹᱡᱷᱤ ᱦᱟᱲᱟᱢᱟᱜ᱾ ᱱᱚᱣᱟ ᱫᱚ ᱞᱤᱠᱷᱚᱱ ᱨᱮ ᱢᱮᱱᱟᱜᱼᱟ᱾ ᱱᱤᱛ ᱵᱷᱳᱨ ᱚᱠᱟ ᱨᱮᱦᱚᱸ ᱢᱟᱹᱡᱷᱤ ᱵᱟᱵᱟᱣᱟᱜ ᱯᱩᱛᱲᱟᱹ ᱫᱚ ᱵᱟᱠᱚ ᱨᱟᱯᱟᱜ ᱟᱠᱟᱫ᱾ ᱛᱮᱦᱮᱧ ᱯᱩᱭᱞᱩ ᱫᱷᱟᱣ ᱛᱮ ᱠᱩᱴᱩᱨᱤᱭᱟᱹ ᱫᱷᱚᱱᱪᱤᱛᱨᱤ ᱥᱚᱨᱚᱫ ᱛᱷᱟᱱᱟ ᱚᱱᱛᱚᱨᱜᱚᱛᱚ ᱞᱟᱵᱚᱱᱫᱤᱯᱩᱨ ᱯᱚᱧᱪᱟᱭᱮᱛ, ᱠᱚᱯᱛᱤᱯᱚᱫᱟ ᱵᱞᱚᱠ, ᱢᱚᱭᱩᱨᱵᱷᱚᱸᱡᱽ, ᱳᱰᱤᱥᱟ ᱠᱷᱚᱱ ᱤᱧ ᱞᱟᱹᱭᱮᱜᱼᱟ, ᱤᱧ ᱱᱟᱨᱚᱬ ᱠᱤᱥᱠᱩ᱾ ᱱᱚᱣᱟ ᱫᱤᱥᱚᱢ ᱛᱟᱞᱟᱨᱮ ᱡᱮ ᱥᱚᱢᱟᱡᱽ ᱨᱮᱭᱟᱜ ᱱᱟᱦᱟᱪᱟᱨ ᱵᱤᱪᱟᱹᱨ ᱦᱩᱭᱩᱜ ᱠᱟᱱᱟ, ᱚᱱᱟ ᱨᱮᱱᱟᱜ ᱤᱧ ᱫᱚ ᱱᱮᱭᱟᱭᱤᱧ ᱠᱷᱚᱡᱚᱜ ᱠᱟᱱᱟ᱾ ᱤᱧᱤᱡ ᱵᱟᱹᱦᱩ ᱫᱤᱨᱜᱷᱚ 10 ᱵᱚᱨᱥᱚ ᱫᱷᱚᱨᱮ ᱠᱤ ᱟᱹᱞᱤᱧ ᱞᱤᱧ ᱥᱚᱝᱥᱟᱨ ᱞᱮᱭᱟ, ᱡᱟᱦᱟᱸ ᱯᱷᱚᱲᱚ ᱨᱮ ᱢᱤᱫᱴᱟᱝ ᱠᱚᱲᱟ ᱢᱤᱫ ᱧᱤᱫᱟᱹ ᱦᱮᱡ ᱠᱟᱛᱮ ᱟᱡ ᱥᱟᱶ ᱫᱩᱯᱞᱟᱹᱲ ᱥᱟᱹᱜᱟᱹᱭ ᱛᱟᱦᱮᱸ ᱠᱟᱛᱮ ᱵᱟᱦᱨᱮ ᱨᱮᱠᱤᱱ ᱛᱟᱦᱮᱸ ᱠᱟᱱᱟ, ᱚᱱᱟ ᱨᱮᱱᱟᱝ ᱵᱤᱪᱟᱹᱨᱤᱧ ᱮᱢᱟᱫ ᱠᱚ ᱛᱟᱦᱮᱸᱫ ᱢᱟᱹᱡᱷᱤ ᱢᱚᱬᱮ ᱦᱚᱲ᱾ ᱵᱟᱨᱭᱟ ᱢᱟᱹᱡᱷᱤ ᱨᱮᱱᱟᱝ ᱵᱤᱪᱟᱹᱨ ᱠᱚ ᱫᱚᱦᱚ ᱞᱮᱫ ᱤᱫᱤ ᱠᱟᱛᱮ, ᱚᱱᱟ ᱥᱟᱶᱛᱮ ᱫᱤᱥᱚᱢ ᱨᱮ ᱡᱟᱦᱟᱸᱭ ᱜᱮ ᱟᱹᱛᱩ ᱟᱲᱮ ᱯᱟᱥᱮ ᱠᱚ ᱛᱟᱦᱮᱸ ᱠᱟᱱ ᱢᱟᱹᱡᱷᱤ ᱵᱟᱵᱟ ᱠᱚ ᱦᱮᱡ ᱞᱮᱱ ᱛᱟᱦᱮᱸᱫ, 10ᱴᱤ ᱢᱟᱹᱡᱷᱤ ᱵᱟᱵᱟ, 10ᱴᱤ ᱟᱹᱛᱩ ᱨᱮᱱ ᱢᱟᱹᱡᱷᱤ ᱵᱟᱵᱟ ᱠᱚ ᱦᱮᱡ ᱞᱮᱱᱟ᱾ 10ᱴᱤ ᱠᱷᱚᱱ ᱵᱤᱥᱛᱤ ᱠᱚ ᱦᱩᱭᱩᱜᱼᱟ ᱢᱟᱹᱡᱷᱤ ᱵᱟᱵᱟ ᱠᱚ ᱦᱮᱡ ᱥᱮᱴᱮᱨ ᱞᱮᱱᱟ᱾ ᱡᱟᱦᱟᱸ ᱯᱷᱚᱲᱚ ᱨᱮ ᱡᱚᱭ ᱢᱩᱨᱢᱩᱣᱟᱜ ᱵᱤᱪᱟᱹᱨ, ᱟᱡᱟᱜ ᱜᱮ ᱞᱟᱠᱪᱟᱨ, ᱟᱡᱟᱜ ᱜᱮ ᱡᱚᱛᱚᱣᱟᱜ ᱨᱟᱡᱽᱱᱤᱛᱤ ᱵᱤᱪᱟᱹᱨ ᱮ ᱪᱟᱹᱞᱩ ᱠᱮᱭᱟ, ᱵᱮᱯᱟᱨ ᱵᱤᱪᱟᱹᱨ ᱮ ᱪᱟᱹᱞᱩ ᱠᱮᱭᱟ᱾ ᱚᱰᱚᱠᱮᱱᱟ ᱰᱟᱝᱨᱤ ᱞᱟᱜᱟ ᱢᱮᱱᱛᱮ ᱢᱩᱰᱟᱹ ᱠᱚᱲᱟ ᱥᱮ ᱞᱟᱲᱠᱟ ᱠᱚᱲᱟ ᱞᱮ ᱥᱟᱵ ᱟᱠᱟᱫᱮᱭᱟ᱾ ᱚᱱᱟᱛᱮ ᱟᱞᱮ ᱫᱚ ᱚᱱᱟ ᱨᱟᱹᱥᱠᱟᱹ ᱛᱮᱞᱮ ᱥᱮᱴᱮᱨ ᱟᱠᱟᱱᱟ᱾ ᱱᱚᱣᱟ ᱨᱟᱹᱥᱠᱟᱹ ᱛᱮ ᱦᱟᱴ ᱴᱟᱺᱰᱤ ᱨᱮ ᱛᱮᱦᱮᱧ ᱫᱚ ᱟᱞᱮ ᱫᱚᱞᱮ ᱱᱚᱣᱟ ᱞᱮ ᱨᱟᱹᱥᱠᱟᱹ ᱛᱮᱞᱮ ᱮᱱᱮᱡ ᱡᱚᱝ ᱠᱟᱱᱟ᱾ ᱮᱱᱮᱡ ᱡᱚᱝ ᱠᱟᱱᱟ ᱯᱮ᱾ ᱟᱪᱪᱷᱟ, ᱩᱱᱤ ᱫᱚ ᱚᱠᱚᱭ ᱯᱮ ᱟᱠᱟ ᱵᱟᱲᱟ ᱟᱠᱟᱫᱮᱭᱟ? ᱩᱱᱤ ᱫᱚ ᱚᱠᱚᱭ ᱠᱟᱱᱟᱭ? ᱩᱱᱤ ᱫᱚ ᱯᱟᱨᱟ ᱡᱚᱭ ᱢᱩᱨᱢᱩ᱾ ᱪᱮᱫ ᱞᱟᱹᱜᱤᱫ ᱯᱮ ᱥᱟᱵ ᱟᱠᱟᱫᱮᱭᱟ? ᱡᱚᱭ ᱢᱟᱹᱡᱷᱤ᱾ ᱩᱱᱤ ᱨᱤᱱ ᱦᱚᱯᱚᱱ ᱮᱨᱟ ᱫᱚ ᱛᱤᱥ ᱨᱮᱦᱚᱸ ᱟᱞᱚᱯᱮ ᱤᱫᱤ ᱠᱚᱣᱟ᱾ ᱟᱪᱪᱷᱟ, ᱩᱱᱤ ᱫᱚ ᱪᱮᱫ ᱞᱟᱹᱜᱤᱫ ᱦᱚᱴᱚᱜ ᱨᱮᱫᱚ ᱡᱚᱛᱟ ᱯᱮ ᱟᱨᱟᱣ ᱟᱠᱟᱫᱮᱭᱟ? ᱩᱱᱤ ᱨᱤᱞᱟᱹᱢᱟᱞᱟ ᱥᱟᱱᱛᱟᱲ ᱥᱟᱶᱛᱟ ᱨᱮ ᱡᱩᱸᱰᱤᱭᱮᱫᱟᱭ ᱥᱮᱸᱜᱮᱞ ᱚᱠᱚᱭ? ᱱᱚᱝᱠᱟ ᱠᱟᱛᱮ ᱛᱤᱱᱟᱹᱜ ᱫᱤᱱ ᱥᱟᱱᱛᱟᱲ ᱥᱟᱶᱛᱟ ᱡᱤᱣᱮᱫ ᱛᱟᱦᱮᱱᱟ? ᱚᱠᱟ ᱰᱟᱦᱟᱨ ᱛᱮᱵᱚ ᱛᱟᱲᱟᱢ ᱟᱠᱟᱫᱟ ᱟᱵᱚ ᱦᱚᱲ ᱦᱚᱯᱚᱱ? ᱡᱟᱦᱟᱸᱭ ᱢᱟᱹᱡᱷᱤ ᱢᱚᱬᱮ ᱦᱚᱲ ᱱᱟᱯᱟᱭ ᱵᱤᱪᱟᱹᱨ ᱵᱟᱭ ᱠᱚᱨᱟᱣ ᱫᱟᱲᱮᱭᱟᱜ ᱠᱷᱟᱹᱛᱤᱨ ᱩᱱᱤᱭᱟᱜ ᱯᱩᱛᱞᱟᱹ ᱨᱟᱯᱟᱜ᱾ ᱪᱮᱫᱟᱜ ᱯᱩᱲᱥᱤ ᱢᱟᱹᱡᱷᱤ, ᱫᱮᱥ ᱯᱟᱨᱜᱟᱱᱟ, ᱫᱤᱥᱚᱢ ᱯᱟᱨᱜᱟᱱᱟ, ᱞᱚᱼᱵᱤᱨ ᱪᱮᱛᱟᱱ ᱥᱟᱱᱛᱟᱲᱟᱜ ᱯᱟᱹᱛᱭᱟᱹᱣ ᱪᱟᱵᱟᱭᱮᱱᱟ? ᱜᱩᱱᱤ ᱜᱩᱨᱤᱵ ᱜᱮ ᱢᱟᱹᱡᱷᱤ ᱯᱟᱨᱜᱟᱱᱟ ᱠᱚ ᱵᱤᱪᱟᱹᱨ ᱮᱫᱟ ᱟᱨ ᱠᱚ ᱨᱟᱯᱟᱜ ᱮᱫ ᱠᱚᱣᱟ᱾ ᱦᱟᱭ ᱨᱮ ᱥᱟᱱᱛᱟᱲ ᱡᱟᱹᱛᱤ, ᱞᱚᱦᱚᱢᱚᱜ ᱰᱟᱦᱟᱨ ᱨᱮᱵᱚᱱ ᱛᱟᱲᱟᱢ ᱟᱠᱟᱫᱟ᱾ ᱟᱸᱡᱚᱢᱤᱭᱟᱹ ᱠᱚ, ᱮᱦᱚᱵ ᱠᱷᱚᱱᱟᱜ ᱢᱩᱪᱟᱹᱫ ᱫᱷᱟᱹᱵᱤᱡ ᱱᱚᱣᱟ ᱠᱷᱚᱵᱚᱨ ᱟᱸᱡᱚᱢ ᱯᱮ ᱟᱨ ᱜᱩᱱᱟᱹᱱᱚᱜ ᱯᱮ, ᱵᱷᱟᱹᱵᱤᱛᱚᱜ ᱯᱮ ᱟᱨ ᱠᱚᱢᱮᱱᱴ ᱛᱟᱵᱚᱱ ᱯᱮ᱾ ᱟᱹᱞᱤᱧ ᱫᱚ ᱡᱚᱜᱽᱫᱤᱥ ᱢᱩᱨᱢᱩ, ᱟᱹᱛᱩ ᱫᱷᱚᱱ ᱪᱤᱛᱨᱤ᱾ ᱟᱹᱞᱤᱧ ᱫᱚ ᱱᱚᱣᱟ ᱟᱹᱛᱩ ᱫᱷᱚᱱ ᱪᱤᱛᱨᱤ ᱟᱹᱛᱩ ᱨᱮ ᱟᱹᱞᱤᱧ ᱫᱚ ᱢᱟᱹᱡᱷᱤ᱾ ᱱᱚᱝᱠᱟ ᱜᱮ ᱟᱵᱚ ᱥᱤᱢᱟᱞ ᱠᱤᱥᱠᱩᱡ ᱠᱤᱢᱤᱱ, ᱱᱟᱨᱟᱭᱚᱬ ᱠᱤᱥᱠᱩᱡ ᱵᱟᱹᱦᱩ ᱥᱩᱠᱟᱱᱛᱤ ᱠᱤᱥᱠᱩ, ᱟᱹᱠᱤᱱ 10 ᱥᱮᱨᱢᱟ ᱦᱩᱭᱱᱟ ᱫᱤᱱ ᱜᱮ ᱛᱷᱮᱨᱮ ᱜᱮᱸᱡᱮ ᱧᱟᱯᱟᱢ ᱵᱟᱯᱞᱟ ᱟᱠᱟᱱ ᱛᱟᱦᱮᱸᱫ ᱠᱤᱱ᱾ 10 ᱥᱮᱨᱢᱟ ᱦᱩᱭᱱᱟ ᱛᱷᱮᱨᱮ ᱜᱮᱸᱡᱮ ᱦᱩᱭᱩᱜᱼᱟ, ᱫᱤᱱ ᱜᱮᱞᱮ ᱵᱤᱪᱟᱹᱨᱟ, ᱫᱤᱱ ᱜᱮ᱾ ᱫᱩᱠ ᱨᱮᱭᱟᱜ ᱠᱟᱛᱷᱟ, ᱩᱱᱠᱤᱱ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱹᱛᱤᱨ ᱟᱹᱠᱤᱱᱤᱡ ᱦᱚᱧᱦᱟᱨ ᱦᱟᱲᱟᱢ ᱥᱤᱢᱟᱞ ᱠᱤᱥᱠᱩ ᱟᱨ ᱱᱟᱨᱟᱭᱚᱬ ᱠᱤᱥᱠᱩ ᱯᱞᱟᱱ ᱠᱟᱛᱮ ᱯᱷᱚᱥᱟᱣ ᱠᱟᱛᱮ ᱞᱟᱹᱜᱤᱫ ᱠᱤᱱ ᱪᱮᱥᱴᱟ ᱠᱮᱜᱼᱟ᱾ ᱟᱨ ᱩᱱᱤ ᱵᱟᱹᱦᱩ ᱠᱩᱲᱤ ᱢᱤᱫᱴᱟᱝ ᱠᱚᱲᱟ ᱥᱟᱞᱟᱜ ᱠᱤᱱ ᱵᱚᱫᱱᱟᱢ ᱠᱮᱜᱼᱟ᱾ ᱩᱱᱤ ᱫᱚ ᱦᱩᱭᱩᱜ ᱠᱟᱱᱟᱭ ᱱᱟᱨᱟᱭᱚᱬ ᱠᱤᱥᱠᱩᱭᱤᱡ ᱢᱤᱫᱴᱟᱝ ᱡᱚᱴᱟᱣ ᱠᱚᱲᱟ᱾ ᱩᱱᱤ ᱡᱚᱴᱟᱣ ᱠᱚᱲᱟ ᱥᱟᱞᱟᱜ ᱜᱮᱠᱤᱱ ᱵᱚᱫᱱᱟᱢ ᱠᱮᱫᱮᱭᱟ᱾ ᱚᱱᱟ ᱵᱚᱫᱱᱟᱢ ᱨᱮ ᱯᱷᱟᱭᱱᱟᱞ ᱮᱱᱟ ᱡᱮ ᱵᱟᱹᱦᱩ ᱫᱚ ᱵᱟᱹᱧ ᱫᱚᱦᱚᱭᱮᱭᱟ᱾ ᱟᱨ ᱯᱩᱧᱪᱩ ᱯᱚᱸᱰᱮᱛ ᱠᱚᱠᱚ ᱢᱮᱱ ᱠᱮᱜᱼᱟ, ᱥᱟᱛᱴᱤ ᱮᱭᱟᱭ ᱜᱚᱴᱟᱝ ᱢᱟᱹᱡᱷᱤ, ᱟᱯᱮ ᱡᱚᱛᱚ ᱦᱚᱲᱛᱮ ᱱᱩᱭ ᱫᱚ ᱜᱚᱱᱚᱝ ᱯᱚᱱ ᱜᱮᱛᱟᱭ ᱨᱩᱣᱟᱹᱲ ᱠᱟᱜ ᱯᱮ᱾ ᱜᱚᱱ ᱯᱚᱱ ᱮᱛᱚᱦᱚᱵ ᱠᱷᱚᱱ ᱢᱩᱪᱟᱹᱫ ᱡᱟᱦᱟᱸ ᱜᱮ ᱟᱵᱚᱣᱟᱜ ᱢᱚᱬᱮ ᱜᱚᱴᱟᱝ ᱯᱟᱹᱴᱭᱟᱹ, ᱢᱚᱬᱮ ᱵᱟᱹᱬᱤ ᱯᱟᱹᱴᱭᱟᱹ ᱨᱮ ᱡᱟᱦᱟᱸ ᱜᱮᱞᱮ ᱪᱷᱤᱸᱰᱟᱹᱣ ᱞᱮᱜᱼᱟ, ᱚᱱᱟ ᱡᱚᱛᱚ ᱞᱮ ᱨᱩᱣᱟᱹᱲ ᱟᱫᱮᱭᱟ᱾ ᱨᱩᱣᱟᱹᱲ ᱛᱟᱭᱚᱢ ᱠᱚᱲᱟᱭᱤᱡ ᱮ ᱢᱮᱱ ᱠᱮᱜᱼᱟ, ᱤᱧᱤᱧ ᱢᱟ ᱵᱟᱯᱞᱟ ᱨᱤᱧ ᱠᱷᱚᱨᱪᱚ ᱟᱠᱟᱫᱼᱟ, ᱱᱩᱱᱟᱹᱝ ᱤᱧ ᱠᱷᱚᱨᱪᱚ ᱟᱠᱟᱫᱼᱟ, ᱞᱚᱢᱵᱟ ᱞᱚᱢ ᱢᱤᱫᱴᱟᱝ ᱞᱤᱥᱴᱤ ᱫᱷᱚᱨᱟᱣᱟᱫ ᱞᱮᱭᱟᱭ᱾ ᱚᱱᱟ ᱞᱤᱥᱴᱤ ᱨᱮ ᱟᱸᱡᱚᱢ ᱞᱮᱠᱷᱟᱱ ᱵᱷᱟᱠᱞᱟ ᱦᱩᱭᱩᱜᱼᱟ᱾ 10 ᱠᱤᱞᱳ ᱢᱟᱹᱨᱤᱪ, 50 ᱠᱤᱞᱳ ᱵᱩᱞᱩᱝ, 50 ᱠᱤᱞᱳ ᱥᱟᱥᱟᱝ, 30 ᱠᱤᱞᱳ ᱚᱫᱟ, ᱚᱱᱠᱟ ᱞᱤᱥᱴᱤ ᱢᱤᱫᱴᱟᱝ ᱫᱷᱚᱨᱟᱣ ᱠᱟᱛᱮ ᱟᱞᱮ ᱠᱚ ᱢᱮᱛᱟᱫ ᱞᱮᱭᱟ, 1,47,000 ᱴᱟᱠᱟ ᱟᱨᱦᱚᱸ ᱨᱩᱣᱟᱹᱲᱟᱹᱧ ᱯᱮ᱾ ᱜᱚᱱᱚᱝ ᱯᱚᱱ ᱰᱟᱹᱝᱨᱤ ᱢᱮᱨᱚᱢ ᱡᱚᱛᱚᱣᱟᱜ ᱮᱢ ᱪᱟᱵᱟ ᱠᱟᱛᱮ 1,47,000᱾ ᱠᱩᱲᱤ ᱚᱲᱟᱜ ᱨᱤᱱ ᱦᱚᱸ ᱨᱮᱸᱜᱮᱡ ᱦᱚᱲ᱾ ᱛᱟᱯᱚᱨᱮ ᱩᱱᱠᱩ ᱠᱚ ᱢᱮᱱ ᱠᱮᱜᱼᱟ, ᱠᱩᱲᱤ ᱵᱟᱭ ᱮᱢᱚᱜ ᱠᱷᱟᱱ ᱢᱟᱹᱡᱷᱤ ᱚᱲᱟᱜ ᱠᱷᱚᱱ ᱞᱮ ᱤᱫᱤᱭᱟ, ᱡᱚᱜᱽᱫᱤᱥ ᱢᱩᱨᱢᱩ, ᱡᱚᱭ ᱢᱩᱨᱢᱩ ᱚᱲᱟᱜ ᱠᱷᱚᱱ ᱞᱮ ᱤᱫᱤᱭᱟ᱾ ᱟᱹᱞᱤᱧ ᱞᱤᱧ ᱢᱮᱛᱟ ᱠᱚ ᱠᱟᱱᱟ, ᱜᱚᱢᱠᱮ, ᱟᱹᱞᱤᱧ ᱫᱚ ᱪᱮᱫ ᱞᱤᱧ ᱫᱩᱥ ᱟᱠᱟᱫᱼᱟ? ᱡᱩᱫᱤ ᱫᱩᱥ ᱟᱠᱟᱫᱼᱟᱭ, ᱚᱠᱚᱭ ᱫᱩᱥ ᱟᱠᱟᱫ ᱩᱱᱤ ᱠᱚᱭᱮ ᱯᱮ, ᱟᱹᱞᱤᱧ ᱫᱚ ᱵᱟᱹᱞᱤᱧ ᱮᱢ ᱫᱟᱲᱮᱭᱟᱜᱼᱟ᱾ ᱡᱮᱦᱮᱛᱩ ᱟᱹᱞᱤᱧ ᱵᱟᱝᱟ ᱞᱤᱧ ᱢᱮᱱ ᱠᱮᱜᱼᱟ, 1,47,000 ᱵᱟᱹᱞᱤᱧ ᱮᱢ ᱫᱟᱲᱮᱭᱟᱜᱼᱟ ᱞᱤᱧ ᱢᱮᱱ ᱠᱮᱜᱼᱟ, ᱮᱱᱠᱷᱟᱱ ᱩᱱᱠᱩ ᱴᱮᱝᱜᱽᱨᱟ ᱡᱟᱦᱟᱸᱭ ᱱᱟᱨᱬᱚ ᱠᱤᱥᱠᱩ ᱟᱨ ᱥᱤᱢᱟᱹᱞ ᱠᱤᱥᱠᱩ, ᱩᱱᱠᱤᱱ ᱟᱹᱞᱤᱧ ᱧᱩᱛᱩᱢ ᱛᱮ, ᱡᱚᱜᱽᱫᱤᱥ ᱢᱩᱨᱢᱩ ᱧᱩᱛᱩᱢ ᱛᱮ ᱦᱚᱲ ᱠᱚ ᱦᱟᱺᱰᱤ ᱠᱚᱠᱤᱱ ᱧᱩ ᱵᱩᱞ ᱦᱚᱪᱚ ᱠᱮᱫ ᱠᱚᱣᱟ ᱟᱨ ᱟᱹᱞᱤᱧᱟᱜ ᱢᱮᱫᱦᱟ ᱢᱩᱴᱷᱟᱹᱱ ᱨᱮ ᱥᱮᱸᱜᱮᱞ ᱠᱚ ᱞᱟᱜᱟᱣᱟᱫᱼᱟ᱾ ᱡᱚᱛᱚ ᱠᱷᱚᱱ ᱫᱩᱠ ᱵᱩᱡᱷᱟᱹᱜᱼᱟ, ᱩᱱᱤ ᱵᱟᱹᱦᱩ ᱠᱩᱲᱤ ᱴᱷᱮᱱ ᱦᱚᱸ ᱥᱤᱢᱟᱞ ᱠᱤᱥᱠᱩ ᱫᱚ ᱟᱹᱰᱤ ᱫᱷᱟᱣ ᱜᱤᱛᱤᱡ ᱢᱮᱥᱟ ᱟᱠᱟᱱᱟ, ᱟᱹᱰᱤ ᱫᱷᱟᱣ ᱠᱚ ᱪᱷᱟᱹᱯᱤᱛ ᱟᱠᱟᱫᱼᱟ᱾ ᱱᱚᱣᱟ ᱫᱚ ᱩᱱᱤ ᱦᱚᱧᱦᱟᱨ ᱛᱮᱫ ᱦᱟᱲᱟᱢ ᱦᱚᱸᱭ ᱜᱤᱛᱤᱡ ᱢᱮᱥᱟᱜ ᱛᱟᱦᱮᱸᱫ᱾ ᱚᱱᱟ ᱟᱹᱲᱤᱥ ᱛᱮ ᱟᱠᱚ ᱠᱚ ᱢᱮᱛᱟᱭ ᱠᱟᱱᱟ, "ᱱᱚᱣᱟ ᱠᱟᱛᱷᱟᱢ ᱞᱟᱹᱭ ᱠᱷᱟᱱ ᱞᱮ ᱮᱢ ᱚᱰᱚᱠ ᱢᱮᱭᱟ᱾" ᱚᱱᱟᱜᱮ ᱚᱱᱟ ᱜᱷᱚᱴᱚᱱ ᱦᱩᱭᱮᱱᱟ᱾ ᱳᱰᱤᱥᱟ ᱨᱮᱱ ᱥᱟᱢᱵᱟᱫᱤᱠ ᱠᱚ, ᱡᱩᱫᱤ ᱡᱟᱦᱟᱸᱭ ᱜᱮ ᱱᱚᱣᱟ ᱱᱤᱭᱩᱡᱽ ᱵᱚ ᱚᱰᱚᱠᱮᱜᱼᱟ, ᱟᱵᱚ ᱠᱟᱹᱴᱤᱡ ᱩᱭᱦᱟᱹᱨ ᱪᱤᱱᱛᱟᱹ ᱠᱟᱛᱮ ᱵᱚ ᱚᱰᱚᱠᱮᱜᱼᱟ᱾ ᱟᱹᱞᱤᱧ ᱜᱮ ᱡᱚᱜᱽᱫᱤᱥ ᱢᱩᱨᱢᱩ, ᱫᱷᱚᱱᱪᱤᱛᱨᱤ ᱠᱷᱚᱱ᱾ ᱤᱧ ᱨᱚᱧᱡᱤᱛᱟ ᱢᱩᱨᱢᱩ᱾ ᱤᱧ ᱡᱟᱶᱟᱭ ᱞᱮᱱ ᱛᱟᱦᱮᱸᱧ ᱠᱩᱴᱩᱨᱤᱭᱟᱹ ᱯᱮᱲᱟ ᱴᱚᱞᱟ ᱨᱮ᱾ ᱥᱤᱢᱟᱹᱞ ᱦᱚᱯᱚᱱ ᱴᱷᱮᱱ ᱡᱟᱶᱟᱭ ᱞᱮᱱ ᱛᱟᱦᱮᱸᱫ, ᱱᱟᱨᱚᱬ ᱠᱤᱥᱠᱩ ᱴᱷᱮᱱ᱾ ᱡᱟᱶᱟᱭ ᱠᱟᱛᱮ ᱤᱧ 10 ᱵᱚᱨᱥᱚᱧ ᱦᱩᱭᱮᱱᱟ᱾ ᱛᱟᱨᱯᱚᱨᱮ ᱦᱩᱭ ᱯᱚᱨᱮ ᱢᱟᱱᱮ ᱱᱤᱛᱚᱜ ᱵᱷᱳᱨᱤᱧ ᱛᱟᱦᱮᱸ ᱠᱟᱱ ᱜᱮ ᱛᱟᱦᱮᱸᱱ᱾ ᱚᱱᱟ ᱯᱚᱨᱮ ᱟᱹᱰᱤ ᱜᱟᱱ ᱠᱚ ᱴᱚᱨᱪᱚᱨ ᱠᱤᱫᱤᱧᱟ ᱠᱚ, ᱢᱟᱱᱮ ᱥᱚᱠᱛᱚ ᱠᱚ ᱫᱟᱞ ᱛᱚᱞ ᱠᱤᱫᱤᱧᱟ ᱠᱚ, ᱮᱢᱟᱱ ᱠᱤᱫᱤᱧᱟ ᱠᱚ, ᱢᱟᱱᱮ ᱜᱤᱫᱽᱨᱟᱹ ᱯᱤᱫᱽᱨᱟᱹ ᱛᱤᱧ ᱱᱤᱛᱚᱜ ᱵᱷᱳᱨ ᱛᱮᱦᱚᱸ ᱵᱟᱹᱪᱩᱜ ᱟᱠᱟᱫ ᱠᱚ ᱠᱷᱟᱹᱛᱤᱨ ᱛᱮ᱾ ᱚᱱᱟ ᱠᱷᱟᱹᱛᱤᱨ ᱛᱮ ᱦᱟᱱᱟ ᱱᱚᱣᱟ ᱫᱩᱱᱤᱭᱟᱹ ᱠᱟᱛᱷᱟ ᱠᱚ ᱫᱳᱥᱤᱧᱟ, ᱦᱟᱸᱰᱮ ᱱᱟᱰᱮ ᱡᱟᱶᱟᱭ ᱠᱚ ᱫᱳᱥᱤᱧᱟ, ᱞᱟᱜᱟ ᱟᱹᱪᱩᱨᱤᱧᱟ ᱠᱚ, ᱮᱢᱟᱱᱤᱧᱟ ᱠᱚ, ᱫᱩᱱᱤᱭᱟᱹ ᱠᱟᱛᱷᱟ ᱠᱚ ᱫᱳᱥᱤᱧᱟ ᱠᱚ᱾ ᱛᱟᱨᱯᱚᱨᱮ ᱚᱱᱟ ᱯᱚᱨᱮ ᱵᱤᱪᱟᱹᱨ ᱢᱤᱫ ᱫᱷᱟᱣ ᱦᱩᱭᱱᱟ ᱱᱟ, ᱦᱩᱭ ᱯᱚᱨᱮ ᱦᱚᱸ ᱛᱟᱨᱯᱚᱨᱮ ᱩᱱ ᱡᱚᱠᱷᱚᱱ ᱦᱚᱸ ᱢᱟᱹᱡᱷᱤ ᱦᱟᱲᱟᱢ ᱴᱷᱮᱱ ᱞᱟᱹᱭ ᱠᱮᱜᱼᱟ, ᱵᱟᱝᱟ ᱱᱚᱝᱠᱟ ᱱᱚᱝᱠᱟ, ᱠᱟᱢᱟᱨᱴᱚᱞᱟ ᱢᱟᱹᱡᱷᱤ ᱦᱟᱲᱟᱢ ᱢᱮᱛᱟᱭ ᱠᱟᱱᱟ ᱱᱚᱝᱠᱟ ᱱᱚᱝᱠᱟ ᱢᱮᱱᱛᱮ, ᱟᱹᱰᱤ ᱜᱟᱱ ᱠᱚ ᱴᱚᱨᱪᱚᱨᱤᱧ ᱠᱟᱱᱟ ᱠᱚ ᱱᱚᱝᱠᱟ᱾ ᱦᱚᱧᱦᱟᱨᱤᱧ ᱦᱟᱲᱟᱢ ᱤᱧ ᱥᱟᱞᱟᱜ ᱮ ᱜᱤᱛᱤᱡ ᱞᱮᱱ ᱛᱟᱦᱮᱱ, ᱚᱱᱟ ᱠᱚᱧ ᱞᱟᱹᱭ ᱟᱫᱮᱭᱟ ᱢᱟᱹᱡᱷᱤ ᱦᱟᱲᱟᱢ ᱠᱟᱢᱟᱨᱴᱚᱞᱟ ᱨᱤᱱᱤᱡ᱾ ᱛᱚᱛᱷᱟᱯᱤ ᱩᱱᱤ ᱪᱮᱫ ᱦᱚᱸ ᱢᱟᱱᱮ ᱚᱱᱟ ᱠᱚ ᱵᱟᱭ ᱯᱟᱹᱛᱭᱟᱹᱣ ᱞᱮᱱ ᱛᱟᱦᱮᱱ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱢᱟᱱᱮ ᱮᱱᱠᱷᱟᱱ ᱪᱮᱫ ᱤᱧ ᱪᱤᱠᱟᱹᱭᱟ? ᱛᱚᱛᱷᱟᱯᱤ ᱜᱟᱞᱢᱟᱨᱟᱣ ᱦᱩᱭ ᱠᱟᱛᱮ ᱛᱟᱨᱯᱚᱨᱮ ᱚᱱᱠᱟᱜᱮ ᱵᱤᱪᱟᱹᱨ ᱵᱟᱲᱟ ᱠᱚ ᱪᱟᱵᱟ ᱵᱟᱲᱟ ᱠᱟᱛᱮ ᱚᱱᱟ ᱯᱚᱨᱮ ᱟᱨᱦᱚᱸ ᱠᱚ ᱤᱫᱤ ᱠᱤᱫᱤᱧᱟ ᱠᱚ ᱟᱠᱚ ᱚᱲᱟᱜ ᱨᱮ᱾ ᱚᱸᱰᱮᱧ ᱛᱟᱦᱮᱸᱭᱮᱱᱟᱹᱧ, ᱛᱟᱦᱮᱸᱭᱮᱱᱟᱹᱧ᱾ ᱚᱱᱟ ᱯᱚᱨᱮ ᱟᱨᱦᱚᱸ ᱱᱚᱝᱠᱟ ᱜᱮ ᱢᱟᱱᱮ ᱵᱩᱡᱽᱱᱤ ᱦᱩᱭᱱᱟᱹᱧ᱾ ᱵᱩᱡᱽᱱᱤ ᱦᱩᱭ ᱯᱚᱨᱮ ᱢᱟᱱᱮ ᱟᱨᱦᱚᱸ ᱟᱠᱚ, ᱢᱟᱱᱮ ᱤᱧ ᱡᱟᱶᱟᱭ ᱟᱡ ᱡᱚᱴᱟᱣ ᱠᱚᱲᱟ, ᱢᱟᱱᱮ ᱱᱤᱡᱮ ᱟᱡ ᱡᱚᱴᱟᱣ ᱠᱚᱲᱟ ᱦᱮᱡ ᱞᱮᱱ ᱛᱟᱦᱮᱱ ᱩᱱ ᱡᱚᱠᱷᱟ᱾ ᱩᱱ ᱡᱚᱠᱷᱟ ᱛᱟᱨᱯᱚᱨᱮ ᱫᱚ ᱫᱟᱠᱟ ᱠᱚ ᱩᱛᱩ ᱠᱚ ᱢᱟᱱᱮ ᱫᱟᱜ ᱠᱚᱧ ᱮᱢᱟᱫ ᱫᱮᱭᱟ᱾ ᱚᱱᱟ ᱯᱚᱨᱮ ᱛᱟᱨᱯᱚᱨᱮ ᱫᱚ ᱡᱚᱢ ᱵᱟᱲᱟ ᱦᱩᱭ ᱯᱚᱨᱮ ᱛᱟᱨᱯᱚᱨᱮ ᱰᱟᱹᱝᱨᱤ ᱞᱟᱜᱟ ᱞᱮᱠᱟᱧ ᱚᱰᱚᱠ ᱧᱚᱜ ᱞᱮᱱᱟ ᱫᱩᱣᱟᱹᱨ ᱥᱮᱫ ᱨᱮ᱾ ᱚᱸᱰᱮ ᱜᱮᱠᱚ ᱢᱮᱱ ᱠᱮᱜᱼᱟ ᱠᱚ, "ᱵᱟᱝ, ᱩᱱᱤ ᱫᱚ ᱡᱟᱶᱟᱭᱚᱜ ᱠᱟᱱᱟ, ᱪᱤᱠᱟᱹᱜ ᱠᱟᱱᱟ?" ᱢᱮᱱᱛᱮ ᱫᱩᱱᱤᱭᱟᱹ ᱠᱚ ᱫᱚᱥ ᱠᱤᱫᱤᱧ ᱛᱮᱠᱚ ᱫᱟᱞ ᱠᱤᱫᱤᱧᱟ ᱠᱚ ᱥᱚᱠᱛᱚ᱾ ᱢᱮᱱᱛᱮ ᱤᱧᱟᱹᱜ ᱠᱟᱛᱷᱟ ᱜᱮ ᱴᱳᱴᱟᱞ ᱛᱤᱧ ᱵᱟᱠᱚ ᱟᱸᱡᱚᱢ ᱞᱮᱫᱟ ᱠᱚ ᱚᱠᱚᱭ᱾ ᱫᱟᱞ ᱠᱤᱫᱤᱧᱟ ᱠᱚ ᱥᱚᱠᱛᱚ, ᱡᱮᱣᱟ ᱠᱚᱠᱚ ᱫᱟᱞ, ᱢᱟᱱᱮ ᱢᱟᱭᱟᱢ ᱠᱚᱠᱚ ᱚᱰᱚᱠ ᱠᱮᱫ ᱞᱩᱛᱩᱨ ᱠᱚᱨᱮ, ᱜᱚᱴᱟ ᱫᱮᱭᱟ ᱠᱚᱨᱮ ᱠᱚ ᱫᱟᱞ ᱠᱤᱫᱤᱧᱟ᱾ ᱚᱱᱟ ᱯᱚᱨᱮ ᱵᱤᱪᱟᱹᱨ ᱦᱩᱭᱱᱟ, ᱵᱤᱪᱟᱹᱨ ᱯᱚᱨᱮ ᱦᱚᱸ ᱢᱟᱱᱮ ᱤᱧᱟᱹᱜ ᱠᱟᱛᱷᱟ ᱜᱮ ᱚᱠᱚᱭ ᱛᱤᱧ ᱵᱟᱠᱚ ᱵᱤᱥᱥᱟᱥᱚᱜ ᱠᱟᱱᱟ ᱠᱚ, ᱢᱟᱱᱮ ᱠᱟᱢᱟᱨᱴᱚᱞᱟ ᱢᱟᱹᱡᱷᱤ ᱦᱟᱲᱟᱢ ᱴᱳᱴᱟᱞ ᱜᱮ ᱤᱧᱟᱹᱜ ᱠᱟᱛᱷᱟ ᱵᱟᱭ ᱵᱤᱥᱥᱟᱥ, ᱢᱟᱱᱮ ᱟᱠᱚ ᱫᱚ ᱡᱚᱛᱚ ᱮᱲᱮ ᱠᱟᱛᱷᱟᱭ ᱢᱮᱱ ᱠᱮᱜᱼᱟ᱾ ᱛᱟᱨᱯᱚᱨᱮ ᱱᱚᱰᱮ ᱵᱩᱨᱩ ᱴᱚᱞᱟ ᱢᱟᱹᱡᱷᱤ ᱦᱟᱲᱟᱢ ᱴᱷᱮᱱ ᱠᱚ ᱟᱹᱜᱩ ᱦᱚᱴᱚ ᱠᱟᱫᱤᱧᱟ ᱠᱚ᱾ ᱱᱚᱰᱮᱧ ᱞᱟᱹᱭ ᱠᱮᱜᱼᱟ, ᱵᱟᱝᱟ ᱱᱚᱝᱠᱟ ᱱᱚᱝᱠᱟ ᱦᱟᱱᱠᱟ ᱱᱟᱝᱠᱟ ᱢᱮᱱᱛᱮ᱾ ᱛᱟᱨᱯᱚᱨᱮ ᱱᱚᱰᱮ ᱠᱚ ᱢᱮᱱ ᱠᱮᱜᱼᱟ ᱠᱚ, ᱱᱚᱰᱮ ᱢᱟᱱᱮ ᱠᱷᱚᱡᱽ ᱮᱱᱟ ᱠᱚ, ᱚᱱᱟ ᱜᱚᱱᱚᱝ ᱯᱚᱱ ᱪᱮᱫ ᱠᱚ ᱠᱚ ᱮᱢ ᱞᱮᱫ ᱛᱟᱦᱮᱱ, ᱚᱱᱟ ᱠᱚ ᱡᱚᱛᱚ ᱞᱮ ᱮᱢ ᱨᱩᱣᱟᱹᱲᱟᱫ ᱠᱚᱣᱟ᱾ ᱟᱨᱦᱚᱸ ᱠᱚ ᱢᱮᱱᱟ, ᱵᱟᱝ, 1,40,000 ᱟᱞᱮ ᱫᱚ ᱯᱩᱭᱥᱟᱹ ᱫᱚᱨᱠᱟᱨ ᱛᱟᱞᱮ᱾ ᱚᱱᱟ ᱫᱚ ᱤᱧ ᱫᱚ ᱚᱠᱟ ᱠᱷᱚᱱᱤᱧ ᱧᱟᱢ ᱟᱠᱚᱣᱟ ᱥᱮ ᱢᱟᱹᱡᱷᱤ ᱦᱟᱲᱟᱢ ᱚᱠᱟ ᱠᱷᱚᱱᱮ ᱧᱟᱢ ᱟᱠᱚᱣᱟ ᱚᱱᱟ ᱫᱚ? ᱡᱚᱦᱟᱨ, ᱟᱹᱞᱤᱧ ᱦᱩᱭᱩᱜ ᱠᱟᱱᱟᱞᱤᱧ ᱡᱚᱜᱽᱫᱤᱥ ᱢᱩᱨᱢᱩ, ᱫᱷᱚᱱᱪᱤᱛᱨᱤ ᱢᱟᱹᱡᱷᱤ ᱦᱟᱲᱟᱢ᱾ ᱜᱚᱢᱠᱮ ᱠᱚ, ᱢᱤᱫ ᱥᱮᱫ ᱛᱮ ᱟᱹᱞᱤᱧ ᱫᱚ ᱢᱟᱹᱡᱷᱤ ᱦᱟᱲᱟᱢ, ᱢᱤᱫ ᱥᱮᱫ ᱛᱮ ᱥᱟᱢᱵᱟᱫᱤᱠ ᱠᱚ ᱨᱤᱯᱳᱨᱴᱟᱨ᱾ ᱟᱯᱮ ᱡᱟᱦᱟᱸ ᱵᱷᱟᱭᱨᱟᱞ ᱵᱷᱤᱰᱤᱭᱳ ᱨᱮᱯᱮ ᱧᱮᱞᱮᱫ ᱛᱟᱦᱮᱸᱫ, ᱜᱚᱢᱠᱮ ᱠᱚ, ᱢᱤᱫᱴᱤᱡ ᱟᱹᱰᱤ ᱪᱚᱴᱴᱷᱟ ᱠᱚᱲᱟ, ᱚᱠᱚᱭ ᱱᱟᱨᱬᱚ ᱠᱤᱥᱠᱩ, ᱟᱡ ᱵᱟᱵᱟ ᱦᱩᱭᱩᱜ ᱠᱟᱱᱟ ᱥᱤᱢᱟᱞ ᱠᱤᱥᱠᱩ, ᱩᱱᱤ ᱫᱚ ᱟᱹᱞᱤᱧᱟᱜ ᱢᱚᱦᱚᱨ ᱢᱩᱴᱷᱟᱹᱱ ᱨᱮ ᱥᱮᱸᱜᱮᱞ ᱞᱮ ᱞᱟᱜᱟᱣ ᱟᱠᱟᱣᱟᱫᱟ ᱟᱨ ᱢᱟᱹᱡᱷᱤ ᱦᱟᱲᱟᱢ ᱢᱩᱨᱫᱟᱵᱟᱫᱽ ᱢᱮᱱᱛᱮ ᱢᱮᱱ ᱟᱠᱟᱫᱟᱭ᱾ ᱚᱱᱟ ᱨᱮᱭᱟᱜ ᱜᱷᱚᱴᱚᱱ ᱦᱩᱭᱩᱜ ᱠᱟᱱᱟ, ᱟᱡ ᱵᱟᱹᱦᱩ ᱡᱟᱦᱟᱸᱭ ᱥᱩᱠᱟᱱᱛᱤ ᱠᱤᱥᱠᱩ, ᱩᱱᱤ ᱥᱩᱠᱟᱱᱛᱤ ᱠᱤᱥᱠᱩ ᱫᱚ 10 ᱥᱮᱨᱢᱟ ᱦᱩᱭᱱᱟ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱹᱛᱤᱨ ᱦᱟᱹᱱᱤ ᱱᱟᱹᱭ ᱴᱷᱮᱱᱮ ᱟᱸᱰᱮᱱᱟᱭ ᱛᱟᱦᱮᱸᱫ, ᱵᱟᱨᱚᱢᱵᱟᱨ ᱞᱮ ᱜᱟᱞᱢᱟᱨᱟᱣᱟ᱾ ᱚᱱᱟ ᱠᱚ ᱜᱟᱞᱢᱟᱨᱟᱣ ᱠᱟᱛᱮ ᱡᱚᱛᱚᱣᱟᱜ ᱞᱮ ᱜᱟᱞᱢᱟᱨᱟᱣ ᱱᱤᱥᱴᱟᱹ ᱠᱮᱫ ᱠᱚᱣᱟ᱾ ᱮᱱᱠᱷᱟᱱ ᱫᱚ ᱢᱤᱫ ᱫᱤᱱ ᱦᱤᱞᱳᱜ ᱚᱱᱠᱟ ᱜᱮ ᱢᱤᱫᱴᱤᱡ ᱠᱚᱲᱟ ᱥᱟᱞᱟᱜ ᱮ ᱥᱟᱵ ᱠᱮᱫ ᱠᱤᱱ ᱛᱮ ᱛᱚᱞ ᱠᱮᱫ ᱠᱤᱱᱟᱭ ᱟᱨᱮ ᱢᱮᱱ ᱠᱮᱜᱼᱟ, "ᱜᱚᱱᱚᱝ ᱨᱩᱣᱟᱹᱲᱟᱹᱧ ᱯᱮ᱾" ᱮᱭᱟᱭ ᱜᱚᱴᱟᱝ ᱟᱹᱛᱩ ᱨᱮᱱ ᱫᱩᱲᱩᱵ ᱠᱟᱛᱮ ᱜᱚᱱᱚᱝ ᱞᱮ ᱨᱩᱣᱟᱹᱲᱟᱫ ᱫᱮᱭᱟ᱾ ᱜᱚᱱᱚᱝ ᱠᱚ ᱡᱚᱛᱚ ᱴᱟᱠᱟ ᱠᱚᱞᱮ ᱨᱩᱣᱟᱹᱲᱟᱫ ᱫᱮᱭᱟ᱾ ᱟᱵᱚ ᱡᱟᱦᱟᱸ ᱥᱟᱱᱛᱟᱲ ᱥᱟᱶᱛᱟ ᱨᱮ ᱢᱮᱱᱟᱜᱼᱟ, ᱡᱷᱟᱹᱱᱴᱤ ᱡᱷᱚᱨᱡᱷᱩᱨᱤ, ᱴᱩᱭ ᱫᱟᱜ, ᱥᱟᱛᱮ ᱫᱟᱜ, ᱜᱚᱱ ᱯᱚᱱ, ᱯᱚᱥᱟᱣᱱᱤ ᱴᱟᱠᱟ, ᱠᱟᱹᱥᱤ ᱴᱟᱺᱰᱤ ᱚᱛᱟ ᱫᱟᱲᱮ, ᱱᱟᱭᱠᱮ ᱚᱛᱟ ᱞᱚᱴᱚᱢ, ᱦᱤᱞᱤᱛ ᱠᱟᱹᱣᱰᱤ, ᱛᱩᱲ ᱚᱞᱚᱱ, ᱠᱤᱭᱟᱹ ᱥᱤᱸᱫᱩᱨ, ᱦᱟᱛᱚᱢ ᱠᱷᱟᱸᱰᱟ, ᱚᱱᱠᱟᱜᱮ ᱪᱚᱨᱮ ᱟᱨᱡᱟᱱ, ᱨᱤᱢᱲᱤ ᱦᱚᱴᱮ, ᱥᱟᱱᱟᱢ ᱞᱮᱠᱟᱱᱟᱜ ᱚᱱᱟ ᱢᱟᱹᱡᱷᱤ ᱥᱟᱢᱱᱟ ᱨᱮᱜᱮ ᱞᱮ ᱮᱢᱟᱫ ᱫᱮᱭᱟ᱾ ᱢᱮᱱᱠᱷᱟᱱ ᱩᱱᱤ ᱢᱚᱰᱜᱟ, ᱡᱟᱦᱟᱸᱭ ᱥᱤᱢᱟᱞ ᱠᱤᱥᱠᱩ ᱯᱮᱬᱮ ᱴᱚᱞᱟ ᱟᱹᱛᱩ ᱨᱤᱱᱤᱡ, ᱟᱨ ᱩᱱᱤ ᱱᱟᱨᱬᱚ ᱠᱤᱥᱠᱩ ᱠᱤᱱ ᱢᱮᱱ ᱠᱮᱜᱼᱟ, "ᱟᱹᱞᱤᱧ ᱫᱚ ᱵᱟᱯᱞᱟ ᱨᱮᱞᱤᱧ ᱠᱷᱚᱨᱪᱚ ᱟᱠᱟᱫᱼᱟ 1,47,000 ᱴᱟᱠᱟ, ᱱᱚᱣᱟ ᱨᱩᱣᱟᱹᱲ ᱟᱹᱞᱤᱧ ᱯᱮ᱾" ᱮᱱᱠᱷᱟᱱ ᱞᱮ ᱢᱮᱛᱟᱭ ᱠᱟᱱᱟ, "ᱵᱟᱹᱵᱩ, ᱟᱞᱮ ᱫᱚ ᱡᱟᱦᱟᱸ ᱜᱮ ᱢᱟᱹᱡᱷᱤ ᱯᱟᱹᱴᱭᱟᱹ ᱨᱮ ᱦᱤᱥᱟᱹᱵ ᱞᱟᱜᱼᱟ, ᱤᱱᱟᱹ ᱜᱮᱞᱮ ᱨᱩᱣᱟᱹᱲ ᱫᱟᱲᱮᱭᱟᱢᱟ, 1,47,000 ᱫᱚ ᱵᱟᱞᱮ ᱨᱩᱣᱟᱹᱲ ᱫᱟᱲᱮᱭᱟᱢᱟ᱾" ᱢᱮᱱᱠᱷᱟᱱ ᱵᱚᱭᱦᱟ ᱠᱚ, ᱩᱱᱤ ᱴᱟᱠᱟ ᱵᱟᱞᱮ ᱨᱩᱣᱟᱹᱲᱟᱫ ᱫᱮ ᱠᱷᱟᱹᱛᱤᱨ ᱛᱮᱦᱮᱧ ᱟᱡᱟᱜ ᱟᱹᱞᱤᱧᱟᱜ ᱯᱩᱛᱲᱟᱹ ᱵᱮᱱᱟᱣ ᱠᱟᱛᱮ ᱨᱟᱹᱜᱤ ᱛᱮ ᱟᱛᱟᱨ ᱟᱠᱟᱫ᱾ ᱥᱤᱢᱟᱞ ᱠᱤᱥᱠᱩ ᱨᱤᱱ ᱠᱤᱢᱤᱱ ᱫᱚ ᱱᱚᱣᱟ ᱢᱟᱲᱟᱝ ᱨᱮ ᱯᱮ ᱯᱮᱭᱟ ᱠᱤᱢᱤᱱ ᱠᱚ ᱧᱤᱨ ᱟᱠᱟᱱᱟ᱾ ᱩᱱᱠᱩ ᱦᱚᱸ ᱱᱚᱝᱠᱟ ᱦᱟᱨᱠᱮᱛ ᱠᱟᱛᱮ ᱠᱚ ᱧᱤᱨ ᱟᱠᱟᱱᱟ᱾ ᱚᱱᱠᱟᱜᱮ ᱩᱱᱠᱩ ᱚᱲᱟᱜ ᱨᱤᱱ ᱦᱚᱱ ᱠᱤᱢᱤᱱ ᱫᱚ ᱱᱤᱛ ᱵᱷᱳᱨ ᱵᱟᱝ ᱠᱚ ᱛᱟᱦᱮᱸ ᱫᱟᱲᱮ ᱟᱠᱟᱣᱫᱟ᱾ ᱟᱨ ᱫᱩᱠ ᱨᱮᱭᱟᱜ ᱠᱟᱛᱷᱟ, ᱱᱚᱣᱟ ᱢᱟᱲᱟᱝ ᱨᱮᱞᱮ ᱜᱟᱞᱢᱟᱨᱟᱣ ᱞᱮᱫ ᱛᱟᱦᱮᱸᱫ, ᱱᱩᱭ ᱥᱤᱢᱟᱞ ᱠᱤᱥᱠᱩ ᱟᱹᱱᱤᱡ ᱦᱚᱲ ᱫᱚ ᱠᱤᱢᱤᱱ ᱛᱮᱫ ᱥᱟᱞᱟᱜ ᱮ ᱜᱤᱛᱤᱡ ᱢᱮᱥᱟ ᱞᱮᱱᱟ᱾ ᱚᱱᱟ ᱦᱚᱸ ᱜᱟᱞᱢᱟᱨᱟᱣ ᱨᱮᱞᱮ ᱛᱟᱦᱮᱸ ᱞᱮᱫ ᱛᱟᱦᱮᱸᱫ, ᱱᱚᱝᱠᱟ ᱠᱤᱱ ᱵᱚᱫᱢᱟᱥᱟ᱾ ᱟᱹᱞᱤᱧ ᱜᱮ ᱫᱷᱚᱱ ᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ᱾ ᱟᱯᱮ ᱠᱚ ᱱᱚᱣᱟ ᱵᱤᱪᱟᱹᱨ ᱧᱮᱞ ᱯᱮ, ᱤᱧ ᱢᱤᱫᱴᱟᱝ ᱢᱟᱹᱡᱷᱤ ᱠᱟᱹᱱᱟᱹᱧ᱾ ᱢᱟᱹᱡᱷᱤ ᱫᱚ ᱢᱤᱫ ᱦᱚᱯᱚᱱ ᱮᱨᱟᱭ ᱡᱟᱶᱟᱭ ᱞᱮᱠᱷᱟᱱ ᱢᱚᱬᱮ ᱥᱤᱠᱟᱹ ᱯᱩᱭᱥᱟᱹᱭ ᱧᱟᱢᱟ, ᱢᱮᱱᱠᱷᱟᱱ ᱩᱱᱤ ᱱᱟᱨᱬᱚ ᱠᱤᱥᱠᱩ ᱟᱨ ᱢᱚᱰᱜᱟ 1,47,000 ᱴᱟᱠᱟ ᱠᱤᱱ ᱠᱚᱭᱤᱧ ᱠᱟᱱ ᱛᱟᱦᱮᱸᱫ᱾ ᱚᱠᱟᱨᱤᱧ ᱧᱟᱢ ᱫᱟᱲᱮᱭᱟᱜᱼᱟ? ᱫᱷᱚᱱᱭᱚᱵᱟᱫ ᱥᱟᱱᱟᱢ ᱫᱤᱥᱚᱢ ᱯᱮᱲᱟ, ᱱᱚᱣᱟ ᱛᱟᱵᱚᱱ ᱛᱩᱞᱟᱹ ᱡᱚᱠᱷᱟ ᱯᱮ᱾ ᱡᱚᱦᱟᱨ᱾